ᱚᱨᱮᱜᱼᱟᱭ᱾ ᱡᱚᱦᱟᱨ ᱜᱟᱛᱮ ᱠᱚ, ᱟᱯᱮ ᱥᱟᱱᱟᱢ ᱠᱚᱣᱟᱜ ᱟᱨ ᱢᱤᱫᱴᱮᱱ ᱫᱩᱠ ᱠᱷᱚᱵᱚᱨ, ᱡᱟᱦᱟᱸ ᱫᱚ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱤᱞᱟ ᱫᱷᱚᱞᱵᱷᱩᱢᱜᱚᱲ ᱵᱞᱚᱠ ᱨᱮᱱᱟᱜ ᱨᱟᱹᱣᱛᱟᱲᱟ ᱟᱹᱛᱩ᱾ ᱟᱵᱚ ᱥᱟᱶᱛᱮ ᱡᱷᱟᱲᱠᱷᱚᱸᱰ ᱟᱱᱫᱳᱞᱚᱱᱠᱟᱨᱤ, ᱱᱤᱛᱚᱜ ᱡᱟᱦᱟᱸ ᱫᱚ ᱟᱱᱫᱳᱞᱚᱱ ᱟᱱᱫᱳᱞᱚᱱ ᱛᱮ ᱵᱚᱭᱮᱥ ᱠᱟᱛᱮᱫ ᱢᱤᱫ ᱟᱡᱟᱨ ᱨᱮ ᱢᱮᱱᱟᱭᱟ, ᱢᱤᱫ ᱵᱤᱢᱟᱨ ᱨᱮ ᱢᱮᱱᱟᱭᱟ, ᱟᱨ ᱨᱩᱣᱟᱹᱜ ᱠᱚᱥᱴᱚ ᱨᱮ ᱢᱮᱱᱟᱭᱟ᱾ ᱟᱫᱚ ᱩᱱᱤᱭᱟᱜ ᱚᱵᱚᱥᱛᱟ ᱟᱹᱞᱤᱧ ᱱᱟᱦᱟᱜ ᱠᱷᱚᱵᱚᱨ ᱞᱤᱧ ᱧᱟᱢ ᱠᱮᱜᱼᱟ ᱟᱨ ᱚᱱᱠᱟ ᱠᱟᱛᱮ ᱱᱚᱰᱮ ᱞᱤᱧ ᱥᱮᱴᱮᱨ ᱮᱱᱟ᱾ ᱟᱫᱚ ᱚᱱᱟ ᱜᱮ ᱱᱟᱦᱟᱜ ᱵᱷᱤᱰᱤᱭᱳ ᱠᱚ ᱛᱟᱞᱟ ᱛᱮᱞᱤᱧ ᱥᱚᱫᱚᱨ ᱟᱯᱮ ᱠᱟᱱ ᱛᱟᱵᱚᱱᱟ᱾ ᱟᱨ ᱵᱷᱤᱰᱤᱭᱳ ᱠᱚ ᱡᱟᱦᱟᱸ ᱛᱤᱱᱟᱹᱜ ᱯᱮ ᱧᱮᱞᱮᱜᱼᱟ, ᱟᱯᱮ ᱴᱷᱮᱱ ᱫᱟᱭᱟ ᱠᱟᱛᱮ ᱱᱚᱣᱟ ᱱᱮᱦᱚᱨ ᱛᱟᱦᱮᱱ ᱠᱟᱱᱟ, ᱵᱮᱥᱤ ᱠᱷᱚᱱ ᱵᱮᱥᱤ ᱯᱮ ᱥᱮᱭᱟᱨᱟ᱾ ᱟᱨ ᱱᱩᱭ ᱪᱮᱫ ᱞᱮᱠᱟ ᱨᱮᱵᱚᱱ ᱤᱞᱟᱡᱮᱭᱟ, ᱱᱩᱭ ᱪᱮᱫ ᱞᱮᱠᱟ ᱨᱮᱵᱚᱱ ᱱᱟᱯᱟᱭ ᱨᱩᱣᱟᱹᱲᱮᱭᱟ, ᱱᱚᱣᱟ ᱞᱟᱹᱜᱤᱫ ᱛᱮᱦᱚᱸ ᱟᱯᱮ ᱴᱷᱮᱱ ᱜᱚᱲᱚ ᱛᱟᱦᱮᱱᱟ, ᱡᱟᱜᱮ ᱡᱟᱦᱟᱸ ᱛᱤᱱᱟᱹᱜ, ᱪᱮᱫᱟᱜ ᱥᱮ ᱡᱷᱟᱲᱠᱷᱚᱸᱰ ᱵᱮᱱᱟᱣ ᱮᱱᱟ, ᱵᱤᱦᱟᱨ ᱠᱷᱚᱱᱟᱜ ᱟᱞᱟᱜᱽ ᱮᱱᱟ, ᱱᱩᱠᱩ ᱠᱚᱣᱟᱜ ᱫᱮᱱ ᱠᱟᱱᱟ᱾ ᱛᱚ ᱱᱤᱛᱚᱜ ᱱᱩᱠᱩ ᱠᱚ ᱩᱱᱟᱹᱜ ᱢᱟᱱᱮ ᱥᱛᱷᱤᱛᱤ ᱱᱟᱯᱟᱭ ᱵᱟᱹᱪᱩᱜ ᱟᱱ ᱠᱟᱨᱚᱱ ᱛᱮ ᱤᱞᱟᱡᱽ ᱦᱚᱸ ᱱᱟᱯᱟᱭ ᱵᱟᱝᱵᱚᱱ ᱫᱟᱲᱮᱭᱟᱜ ᱠᱟᱱᱟ᱾ ᱡᱟᱦᱟᱸ ᱛᱤᱱ ᱩᱰᱟᱹᱝ ᱠᱟᱛᱮ ᱦᱚᱸ ᱡᱩᱫᱤ ᱟᱵᱚ ᱜᱚᱲᱚ ᱵᱚᱱ ᱮᱢᱚᱜᱚᱜᱼᱟ, ᱮᱱᱠᱷᱟᱱ ᱱᱤᱦᱟᱹᱛᱤ ᱱᱩᱠᱤᱱ ᱟᱱᱫᱳᱞᱚᱱᱠᱟᱨᱤ ᱵᱚᱱ ᱱᱟᱯᱟᱭ ᱨᱩᱣᱟᱹᱲ ᱫᱟᱲᱮᱭᱟᱠᱤᱱᱟ᱾ ᱟᱫᱚ ᱱᱤᱛᱚᱜ ᱱᱟᱦᱟᱜ ᱱᱩᱠᱤᱱ ᱥᱟᱞᱟᱜ ᱜᱟᱯᱟᱞᱢᱟᱨᱟᱣ ᱢᱟ ᱱᱟᱦᱟᱜ ᱵᱟᱝᱵᱚᱱ ᱫᱟᱲᱮᱭᱟᱜᱼᱟ, ᱪᱮᱫᱟᱜ ᱥᱮ ᱚᱱᱟ ᱥᱛᱷᱤᱛᱤ ᱨᱮ ᱵᱟᱹᱪᱩᱜ ᱠᱤᱱᱟ ᱨᱚᱲ, ᱟᱨ ᱟᱹᱞᱤᱧ ᱦᱚᱸ ᱯᱨᱮᱥᱟᱨᱟᱭᱤᱡᱽ ᱵᱟᱝ ᱮᱢ ᱥᱟᱱᱟᱭᱮᱫ ᱞᱤᱧᱟ, ᱪᱮᱫᱟᱜ ᱥᱮ ᱟᱹᱞᱤᱧ ᱥᱮᱫ ᱵᱮᱥᱤ ᱠᱤᱱ ᱨᱚᱲ ᱠᱷᱟᱱ ᱯᱟᱪᱮ ᱠᱷᱟᱱ ᱟᱨᱚ ᱚᱥᱩᱵᱤᱫᱷᱟ ᱠᱤᱱ ᱵᱩᱡᱷᱟᱹᱣᱟ᱾ ᱯᱩᱭᱞᱩ ᱛᱮᱫᱚ ᱱᱚᱣᱟ ᱦᱩᱭᱩᱜ ᱠᱟᱱᱟ, ᱡᱚᱛᱚ ᱠᱷᱚᱱᱟᱜ ᱢᱟᱨᱟᱝ ᱫᱚ ᱱᱚᱜᱼᱚ ᱱᱚᱣᱟ ᱡᱟᱸᱜᱟ, ᱢᱮᱱᱫᱚ ᱞᱮᱸᱜᱟ ᱯᱟᱥᱴᱟ ᱨᱮᱱᱟᱜ ᱡᱟᱸᱜᱟ, ᱦᱟᱢᱮᱥᱟ ᱱᱚᱝᱠᱟ ᱚᱨᱮᱜᱼᱟᱭ, ᱦᱟᱢᱮᱥᱟ ᱜᱮ ᱱᱚᱝᱠᱟ ᱚᱨᱮᱜᱼᱟᱭ, ᱢᱟᱱᱮ ᱥᱤᱨᱟᱹ ᱯᱟᱞᱮᱫ ᱠᱷᱟᱱ ᱱᱚᱰᱮ ᱴᱟᱱᱟᱜ ᱠᱟᱱᱟ, ᱚᱠᱟ ᱞᱮᱠᱟ ᱪᱚ ᱱᱟᱦᱟᱜ, ᱚᱱᱟ ᱨᱮᱱᱟᱜ ᱢᱟ ᱱᱟᱦᱟᱜ ᱵᱟᱝᱵᱚᱱ ᱞᱟᱹᱭ ᱫᱟᱲᱮᱭᱟᱜ ᱠᱟᱱᱟ᱾ ᱮᱱᱠᱷᱟᱱ ᱱᱚᱣᱟ ᱨᱮᱱᱟᱜ ᱡᱟᱦᱟᱸ ᱱᱟᱥ ᱢᱮᱱᱟᱜᱼᱟ, ᱚᱱᱟ ᱦᱟᱢᱮᱥᱟ ᱢᱟᱱᱮ ᱱᱚᱛᱮ ᱚᱨᱮᱜᱼᱟᱭ, ᱟᱨ ᱚᱱᱟ ᱠᱟᱨᱚᱱ ᱛᱮ ᱢᱟᱱᱮ ᱱᱚᱣᱟ ᱫᱚ ᱞᱟᱲᱟᱣ ᱨᱮᱜᱮ ᱢᱮᱱᱟᱜᱼᱟ᱾ ᱟᱫᱚ ᱱᱩᱭ ᱢᱟᱲᱟᱝ ᱪᱮᱫ ᱞᱮᱠᱟᱭ ᱛᱟᱦᱮᱸ ᱠᱟᱱᱟ ᱟᱨ ᱱᱤᱛᱚᱜ ᱪᱮᱫ ᱞᱮᱠᱟ ᱠᱚᱢᱚᱜ ᱠᱟᱱᱟ ᱥᱮ ᱵᱟᱝᱟ, ᱤᱞᱟᱡᱽ ᱠᱚ ᱦᱩᱭ ᱟᱠᱟᱱᱟ ᱥᱮ ᱵᱟᱝ ᱦᱩᱭ ᱟᱠᱟᱱᱟ, ᱱᱚᱰᱮᱱ ᱠᱚ ᱚᱲᱟᱜ ᱦᱚᱲ ᱥᱟᱞᱟᱜ ᱵᱚᱱ ᱜᱟᱯᱟᱞ ᱢᱟᱨᱟᱜᱼᱟ᱾ ᱱᱤᱡᱮ ᱵᱟᱵᱟ ᱠᱟᱱᱟ? ᱱᱤᱡᱮ ᱵᱟᱵᱟ ᱠᱟᱱ ᱛᱟᱹᱞᱤᱧᱟᱭ᱾ ᱟᱪᱪᱷᱟ᱾ ᱟᱹᱞᱤᱧ ᱫᱚ ᱱᱟᱜ ᱱᱩᱭ ᱫᱚ ᱦᱟᱸᱜ ᱱᱤᱡᱮ ᱵᱟᱵᱟ ᱠᱟᱱ ᱛᱟᱹᱞᱤᱧᱟ, ᱟᱹᱞᱤᱧ ᱫᱚ ᱱᱟᱜ ᱦᱩᱰᱤᱧᱤᱡ ᱟᱨ ᱟᱹᱞᱤᱧ ᱢᱟᱨᱟᱝ ᱫᱟᱫᱟ ᱢᱮᱱᱟᱭ ᱛᱟᱹᱞᱤᱧᱟ᱾ ᱢᱟᱱᱮ ᱵᱟᱨ ᱵᱚᱭᱦᱟ ᱟᱹᱵᱤᱱ? ᱦᱮᱸ, ᱟᱹᱞᱤᱧ ᱫᱚ ᱵᱟᱨ ᱵᱚᱭᱦᱟ ᱟᱹᱞᱤᱧ᱾ ᱟᱪᱪᱷᱟ, ᱛᱚ ᱟᱨ ᱚᱠᱚᱭ ᱠᱚ ᱢᱮᱱᱟᱜ ᱠᱚᱣᱟ? ᱚᱲᱟᱜ ᱨᱮ ᱟᱹᱞᱤᱧ ᱨᱮᱱ ᱵᱟᱨᱭᱟ ᱜᱤᱫᱽᱨᱟᱹ ᱢᱮᱱᱟᱜ ᱠᱤᱱᱟ, ᱟᱨ ᱟᱭᱳ ᱢᱮᱱᱟᱭᱟ, ᱟᱨ ᱵᱟᱹᱦᱩ ᱢᱮᱱᱟᱭᱟ᱾ ᱟᱨ ᱵᱟᱵᱟ ᱢᱟ ᱱᱟᱦᱟᱜ ᱱᱚᱜᱼᱚ ᱱᱚᱝᱠᱟ ᱚᱥᱩᱵᱤᱫᱷᱟ ᱨᱮ ᱱᱤᱛᱚᱜ ᱢᱟᱭ ᱯᱟᱲᱟᱣ ᱟᱠᱟᱱ ᱛᱟᱵᱚᱱᱟ᱾ ᱵᱟᱵᱟ ᱦᱟᱜ ᱧᱩᱛᱩᱢ ᱛᱟᱭ ᱫᱚ? ᱵᱟᱵᱟᱣᱟᱜ ᱧᱩᱛᱩᱢ ᱫᱚ ᱡᱟᱫᱩ ᱦᱮᱢᱵᱨᱚᱢ᱾ ᱡᱟᱫᱩ ᱦᱮᱢᱵᱨᱚᱢ᱾ ᱦᱳᱭ᱾ ᱟᱨ ᱵᱟᱵᱟ ᱛᱟᱠᱚ ᱫᱚ ᱛᱤᱱᱟᱹᱜ ᱵᱚᱭᱦᱟ ᱠᱚ? ᱵᱟᱵᱟ ᱛᱟᱠᱚ ᱫᱚ ᱚᱱᱠᱟ ᱫᱚ ᱮᱠᱞᱟ ᱜᱮᱭᱟᱭ ᱱᱩᱭ ᱫᱚ, ᱠᱚᱲᱟ ᱵᱚᱭᱦᱟ ᱫᱚ, ᱟᱨ ᱠᱩᱲᱤ ᱵᱚᱭᱦᱟ ᱫᱚ ᱵᱟᱨ ᱦᱚᱲ ᱟᱹᱠᱤᱱ ᱱᱟᱦᱟᱜ᱾ ᱟᱪᱪᱷᱟ, ᱟᱪᱪᱷᱟ᱾ ᱮᱱᱠᱷᱟᱱ ᱱᱚᱣᱟ ᱚᱥᱩᱵᱤᱫᱷᱟ ᱡᱟᱦᱟᱸ ᱧᱮᱞᱚᱜᱚᱜ ᱠᱟᱱ ᱫᱚ, ᱟᱹᱞᱤᱧ ᱦᱚᱸᱞᱤᱧ ᱵᱟᱲᱟᱭ ᱧᱟᱢ ᱠᱮᱭᱟ᱾ ᱛᱤᱱᱟᱹᱜ ᱫᱤᱱ ᱠᱷᱚᱱᱟᱜ ᱢᱚᱴᱟᱢᱩᱴᱤ? ᱚᱱᱠᱟ ᱫᱚ ᱱᱩᱭᱟᱜ ᱚᱥᱩᱵᱤᱫᱷᱟ ᱫᱚ ᱵᱮᱥᱤ ᱫᱤᱱ ᱠᱷᱚᱱ ᱜᱮ ᱛᱟᱦᱮᱸ ᱞᱮᱱ ᱛᱟᱦᱮᱸᱫᱼᱟ᱾ ᱟᱫᱚ ᱱᱚᱝᱠᱟ ᱚᱥᱩᱵᱤᱫᱷᱟ ᱫᱚ ᱱᱚᱜᱼᱚᱭ ᱯᱷᱤᱞᱦᱟᱞ ᱨᱮᱜᱮ ᱱᱟᱜ ᱦᱩᱭᱩᱜ ᱠᱟᱱ ᱛᱟᱭᱟ, ᱱᱚᱣᱟ ᱥᱚᱱᱤᱵᱟᱨ ᱠᱷᱚᱱᱟᱜ ᱮᱦᱚᱵ ᱟᱠᱟᱫᱮᱭᱟ᱾ ᱥᱚᱱᱤᱵᱟᱨ ᱠᱷᱚᱱ ᱮᱦᱚᱵ ᱟᱠᱟᱫ? ᱦᱳᱭ, ᱥᱚᱱᱤᱵᱟᱨ ᱟᱹᱭᱩᱵ ᱠᱷᱚᱱᱟᱜ ᱮᱦᱚᱵ ᱟᱠᱟᱫᱮᱭᱟ, ᱧᱤᱫᱟᱹ 2 ᱵᱟᱡᱟ ᱠᱷᱚᱱᱟᱜ᱾ ᱟᱨ ᱥᱚᱱᱤᱵᱟᱨ ᱧᱤᱫᱟᱹ ᱛᱮᱫᱚ ᱯᱩᱨᱟᱹ ᱥᱤᱨᱤᱭᱟᱥ ᱟᱠᱟᱱ ᱛᱟᱵᱚᱱᱟᱭ ᱱᱟᱦᱟᱜ᱾ ᱚᱱᱠᱟ ᱫᱚ ᱟᱹᱞᱤᱧ ᱫᱚ ᱴᱟᱴᱟ ᱥᱮᱫ ᱨᱮᱞᱤᱧ ᱛᱟᱦᱮᱱᱟ, ᱜᱟᱹᱢᱦᱟᱹᱨᱤᱭᱟᱹ ᱥᱮᱫ ᱨᱮ᱾ ᱟᱫᱚ ᱟᱹᱞᱤᱧ ᱫᱚ ᱥᱚᱱᱤᱵᱟᱨ ᱧᱤᱫᱟᱹ ᱜᱮ ᱱᱟᱦᱟᱜ ᱠᱚ ᱯᱷᱳᱱ ᱟᱠᱟᱫ ᱞᱤᱧᱟ 4 ᱵᱟᱡᱟ ᱧᱤᱫᱟᱹ ᱛᱮ᱾ ᱟᱪᱪᱷᱟ, ᱟᱪᱪᱷᱟ᱾ ᱮᱱᱠᱷᱟᱱ ᱟᱫᱚ ᱟᱹᱞᱤᱧ ᱥᱚᱱᱤᱵᱟᱨ, ᱨᱚᱵᱤᱵᱟᱨ ᱥᱮᱛᱟᱜ ᱞᱤᱧ ᱥᱮᱴᱮᱨ ᱟᱠᱟᱱᱟ, ᱱᱚᱝᱠᱟ ᱚᱵᱚᱥᱛᱷᱟ ᱜᱮᱞᱤᱧ ᱧᱮᱞᱮ ᱠᱟᱱᱟ᱾ ᱤᱱᱟᱹ ᱯᱚᱨᱮ ᱤᱫᱤ ᱵᱟᱲᱟ ᱦᱩᱭᱱᱟ ᱰᱟᱠᱛᱟᱨ ᱚᱲᱟᱜ ᱥᱮᱫ, ᱦᱳᱭ᱾ ᱚᱠᱟ ᱨᱮᱯᱮ ᱤᱫᱤ ᱞᱮᱫᱮᱭᱟ? ᱚᱱᱠᱟ ᱫᱚ ᱤᱫᱤ ᱞᱮ ᱥᱚᱨᱱᱚ ᱞᱮᱠᱷᱟ ᱞᱮ ᱤᱫᱤ ᱞᱮᱫᱮᱭᱟ᱾ ᱚᱸᱰᱮ ᱠᱷᱚᱱᱟᱜ ᱠᱚ ᱨᱮᱯᱷᱟᱨ ᱠᱮᱫᱮᱭᱟ ᱴᱟᱴᱟ᱾ ᱚᱸᱰᱮ ᱥᱤᱴᱤ ᱥᱠᱮᱱ ᱵᱟᱲᱟ ᱠᱟᱛᱮᱫ ᱞᱮ ᱟᱹᱜᱩ ᱠᱮᱫᱮᱭᱟ᱾ ᱤᱥᱠᱮ ᱵᱟᱫᱽ ᱰᱟᱠᱛᱟᱨ ᱴᱷᱮᱱ ᱞᱮ ᱫᱮᱠᱷᱟᱣ ᱠᱮᱫᱮᱭᱟ᱾ ᱫᱮᱠᱷᱟᱣ ᱠᱟᱛᱮ ᱦᱚᱸᱭ ᱢᱮᱛᱟᱫ ᱞᱮᱭᱟ ᱡᱮ ᱱᱩᱭᱟᱜ ᱫᱚ ᱱᱚᱝᱠᱟ ᱱᱚᱝᱠᱟ ᱥᱤᱨᱟᱹ ᱨᱮᱱᱟᱜ ᱯᱨᱚᱵᱞᱮᱢ ᱢᱮᱱᱟᱜ ᱛᱟᱭᱟ, ᱱᱩᱭ ᱫᱚ ᱠᱚᱴᱚᱠ ᱨᱮᱯᱷᱟᱨ ᱦᱩᱭᱩᱜᱼᱟ᱾ ᱟᱫᱚ ᱟᱹᱞᱤᱧ ᱦᱚᱸ ᱴᱟᱠᱟ ᱯᱩᱭᱥᱟᱹ ᱠᱚ ᱠᱚᱢᱡᱩᱨᱤ ᱤᱫᱤ ᱠᱟᱛᱮᱫ ᱱᱟᱦᱟᱜ ᱵᱟᱹᱞᱤᱧ ᱥᱟᱦᱚᱥ ᱫᱟᱲᱮᱭᱟᱜ ᱠᱟᱱᱟ ᱱᱟᱦᱟᱜ, ᱚᱱᱠᱟ ᱱᱟᱦᱟᱜ ᱰᱟᱠᱛᱟᱨ ᱞᱤᱧ ᱢᱮᱱ ᱠᱟᱣᱫᱮᱭᱟ᱾ ᱢᱟᱱᱮ ᱰᱟᱠᱛᱟᱨ ᱪᱮᱫ ᱠᱚ ᱞᱟᱹᱭᱟ, ᱱᱩᱭ ᱡᱩᱫᱤ ᱠᱚᱴᱚᱠ ᱵᱚᱱ ᱤᱫᱤᱭᱟ ᱮᱱᱠᱷᱟᱱ ᱱᱟᱯᱟᱭ ᱨᱩᱣᱟᱹᱲ ᱫᱟᱲᱮᱭᱟᱭᱟ ᱵᱚᱱ? ᱦᱚᱸ, ᱱᱟᱯᱟᱭ ᱨᱩᱣᱟᱹᱲ ᱫᱟᱲᱮᱭᱟᱭᱟ ᱵᱚᱱ᱾ ᱟᱪᱪᱷᱟ, ᱱᱩᱭ ᱢᱟ ᱱᱟᱦᱟᱜ ᱟᱱᱫᱳᱞᱚᱱᱠᱟᱨᱤ ᱦᱚᱸ ᱠᱟᱱ ᱛᱟᱵᱚᱱᱟᱭ᱾ ᱦᱳᱭ᱾ ᱮᱱᱠᱷᱟᱱ ᱜᱚᱲᱚ ᱥᱚᱯᱚᱦᱚᱫ ᱟᱵᱚᱨᱮᱱ ᱡᱟᱦᱟᱸ ᱛᱤᱱᱟᱹᱜ ᱜᱮ ᱥᱟᱢᱟᱡᱤᱠ ᱠᱟᱨᱭᱚᱠᱚᱨᱛᱟ ᱦᱚᱲ ᱠᱚ ᱥᱟᱞᱟᱜ ᱡᱚᱴᱟᱣ ᱠᱟᱛᱮ ᱯᱮ ᱨᱚᱯᱚᱲ ᱵᱟᱲᱟ ᱞᱮᱱᱟ ᱱᱚᱣᱟ ᱠᱚ ᱵᱟᱝ? ᱱᱚᱣᱟ ᱠᱚ ᱵᱟᱨᱮᱛᱮ ᱵᱟᱞᱮ ᱨᱚᱯᱚᱲ ᱵᱟᱲᱟ ᱟᱠᱟᱱᱟ᱾ ᱵᱟᱯᱮ ᱨᱚᱯᱚᱲ ᱟᱠᱟᱱᱟ᱾ ᱦᱳᱭ᱾ ᱮᱱᱠᱷᱟᱱ ᱪᱮᱫ ᱟᱥ ᱵᱤᱱ ᱫᱚᱦᱚᱭᱟ? ᱟᱹᱞᱤᱧ ᱱᱤᱭᱟᱹ ᱜᱮ ᱟᱥ ᱞᱤᱧ ᱫᱚᱦᱚᱭᱟ ᱡᱮ ᱥᱟᱢᱟᱡᱤᱠ ᱠᱟᱨᱡᱚᱠᱚᱨᱛᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱴᱷᱮᱱ ᱦᱚᱸ ᱡᱩᱫᱤ ᱠᱷᱚᱵᱚᱨ ᱥᱮᱴᱮᱨᱚᱜ ᱠᱷᱟᱱ ᱫᱚ, ᱡᱩᱫᱤ ᱜᱚᱲᱚ ᱥᱚᱯᱚᱦᱚᱫ ᱧᱟᱢᱚᱜ ᱠᱷᱟᱱ ᱟᱹᱰᱤ ᱜᱮ ᱱᱟᱯᱟᱭ ᱠᱚᱜᱼᱟ ᱦᱩᱱᱟᱹᱝ᱾ ᱱᱩᱭ ᱵᱟᱵᱟ ᱦᱚᱲ ᱵᱚᱱ ᱵᱮᱥ ᱫᱟᱲᱮᱭᱟᱭ ᱠᱮᱭᱟ ᱦᱩᱱᱟᱹᱝ᱾ ᱤᱱᱟᱹᱜᱮ ᱟᱹᱞᱤᱧᱟᱜ ᱩᱱᱠᱩ ᱴᱷᱮᱱ ᱱᱮᱦᱚᱨ ᱛᱟᱦᱮᱱ ᱠᱟᱱᱟ᱾ ᱛᱚ ᱟᱯᱮ ᱫᱚ ᱦᱟᱸᱜ ᱯᱮ ᱟᱥᱟ ᱟᱠᱟᱫ ᱜᱮᱭᱟ ᱥᱮ ᱯᱮ ᱞᱟᱹᱭᱮᱫ ᱜᱮᱭᱟ ᱱᱟᱦᱟᱜ ᱠᱚᱴᱚᱠ ᱵᱚᱱ ᱤᱫᱤᱭᱮᱭᱟ? ᱦᱳᱭ, ᱟᱞᱮ ᱫᱚᱞᱮ ᱟᱥᱟ ᱞᱮᱫ ᱛᱟᱦᱮᱸᱫ ᱜᱮᱭᱟ ᱠᱚᱴᱚᱠ ᱵᱚᱱ ᱤᱫᱤᱭᱮᱭᱟ, ᱢᱮᱱᱠᱷᱟᱱ ᱴᱟᱠᱟ ᱯᱩᱭᱥᱟᱹ ᱵᱟᱝ ᱤᱫᱤ ᱠᱟᱛᱮ ᱱᱟᱦᱟᱜ ᱠᱟᱹᱴᱤᱡ ᱞᱮ ᱠᱚᱢᱡᱳᱨ ᱫᱷᱟᱨᱟᱜ ᱠᱟᱱᱟ, ᱵᱟᱞᱮ ᱥᱟᱦᱚᱥ ᱫᱟᱲᱮᱭᱟᱜ ᱠᱟᱱᱟ᱾ ᱚᱱᱠᱟ ᱠᱚ ᱛᱤᱸᱜᱩᱱ ᱠᱟᱱᱟ, ᱦᱤᱡᱩᱜ ᱠᱟᱱᱟ᱾ ᱦᱳᱭ, ᱟᱡ ᱜᱮ ᱧᱮᱞ ᱠᱟᱱᱟ᱾ ᱜᱚᱢᱠᱮ, ᱪᱮᱫ ᱞᱮᱠᱟ ᱵᱤᱱ ᱵᱩᱡᱷᱟᱹᱣᱮᱫᱼᱟ? ᱟᱨ ᱚᱨᱮᱜᱼᱟᱭ? ᱨᱚᱲ ᱦᱚᱸ ᱵᱟᱢ ᱫᱟᱲᱮᱭᱟᱜ ᱠᱟᱱᱟ? ᱟᱞᱟᱝ ᱵᱟᱭ ᱩᱞᱴᱟᱹᱜ ᱠᱟᱱᱟ? ᱦᱳᱭ᱾ ᱢᱟᱲᱟᱝ ᱫᱚ ᱟᱞᱟᱝ ᱫᱚ ᱩᱞᱴᱟᱹᱜ ᱠᱟᱱ ᱛᱟᱦᱮᱸ ᱜᱮᱭᱟ ᱥᱮ? ᱦᱳᱭ, ᱥᱚᱱᱤᱵᱟᱨ ᱧᱤᱫᱟᱹ ᱠᱷᱚᱱᱟᱜ ᱵᱟᱭ ᱩᱞᱴᱟᱹᱜ᱾ ᱚ ᱦᱚᱸ᱾ ᱢᱟᱱᱮ ᱥᱚᱱᱤᱵᱟᱨ ᱧᱤᱫᱟᱹ ᱠᱷᱚᱱ ᱟᱞᱟᱝ ᱦᱚᱸ ᱵᱟᱭ ᱩᱞᱴᱟᱹᱜ ᱠᱟᱱ ᱛᱟᱭᱟ? ᱦᱳᱭ, ᱛᱤ ᱡᱟᱸᱜᱟ ᱦᱚᱸ ᱵᱟᱱᱟᱨ ᱚᱱᱠᱟ ᱛᱤ ᱡᱟᱸᱜᱟ ᱦᱚᱸ ᱚᱪᱚᱞ ᱟᱠᱟᱱ ᱛᱟᱭᱟ᱾ ᱢᱟᱱᱮ ᱞᱮᱸᱜᱟ ᱛᱤ ᱟᱨ ᱞᱮᱸᱜᱟ ᱡᱟᱸᱜᱟ᱾ ᱟᱨ ᱟᱞᱟᱝ ᱵᱟᱹᱭᱥᱟᱹᱣ ᱟᱠᱟᱱ᱾ ᱚ ᱦᱚᱸ᱾ ᱡᱚᱢ ᱵᱟᱭ ᱫᱟᱲᱮᱭᱟᱜ ᱠᱟᱱᱟ᱾ ᱡᱚᱢ ᱵᱟᱭ ᱫᱟᱲᱮᱭᱟᱜ ᱠᱟᱱᱟ᱾ ᱦᱳᱭ᱾ ᱮᱱᱠᱷᱟᱱ ᱪᱮᱫ ᱞᱮᱠᱟ ᱛᱮᱯᱮ ᱮᱢᱟᱭ ᱠᱟᱱᱟ ᱰᱟᱠᱛᱟᱨ ᱚᱲᱟᱜ ᱠᱚᱨᱮ ᱠᱷᱟᱱ ᱫᱚ ᱦᱩᱱᱟᱹᱝ ᱡᱟᱦᱟᱸ ᱞᱮᱠᱟᱛᱮ? ᱱᱚᱰᱮ ᱚᱲᱟᱜ ᱨᱮᱫᱚ? ᱦᱚᱨᱞᱤᱠᱥ ᱠᱚᱞᱮ ᱞᱮᱣᱦᱟᱭᱮᱜᱼᱟ ᱟᱨ ᱞᱮ ᱮᱢᱟᱭ ᱠᱟᱱᱟ᱾ ᱚᱱᱟ ᱪᱟᱢᱚᱪ ᱛᱮᱞᱮ ᱮᱢᱟᱭ ᱠᱟᱱᱟ᱾ ᱪᱟᱢᱚᱪ ᱛᱮᱯᱮ ᱮᱢᱟᱭ ᱠᱟᱱᱟ? ᱦᱳᱭ᱾ ᱟᱨ ᱫᱟᱜ ᱛᱮᱫ ᱠᱚᱞᱮ ᱮᱢᱟᱭ ᱠᱟᱱᱟ, ᱪᱮᱫ ᱦᱚᱸ ᱵᱟᱹᱪᱩᱜ ᱛᱟᱞᱮ ᱫᱚ᱾ ᱤᱱᱟᱹ ᱠᱚᱜᱮ ᱱᱟᱜ ᱟᱵᱚ ᱢᱟ ᱨᱮᱸᱜᱮᱡ ᱦᱚᱲ᱾ ᱡᱟᱦᱟᱸ ᱛᱤᱱᱟᱹᱜ ᱴᱟᱠᱟ ᱯᱩᱭᱥᱟᱹᱭ ᱧᱟᱢ ᱞᱮᱜᱼᱟ, ᱚᱱᱟ ᱢᱟᱞᱮ ᱤᱫᱤ ᱠᱮᱫᱮ ᱰᱟᱠᱛᱚᱨ ᱚᱲᱟᱜ, ᱚᱱᱟ ᱨᱮᱜᱮ ᱞᱮ ᱪᱟᱵᱟ ᱠᱮᱫᱼᱟ᱾ ᱜᱟᱹᱰᱤ ᱵᱷᱟᱲᱟ ᱠᱚᱛᱮ ᱦᱟᱱᱛᱮ ᱨᱮ ᱮᱢ ᱛᱮᱜᱮ ᱞᱮ ᱪᱟᱵᱟ ᱠᱮᱫᱼᱟ ᱤᱱᱟᱹ᱾ ᱚ ᱦᱚᱸ᱾ ᱤᱭᱟᱹ ᱞᱮ ᱤᱫᱤ ᱞᱮᱫᱮᱭᱟ, ᱪᱮᱫ ᱠᱚ, ᱯᱩᱱᱟᱹ? ᱢᱟᱱᱮ, ᱴᱷᱮᱡ᱾ ᱚᱸᱰᱮ ᱜᱮ 2000 ᱴᱟᱠᱟ ᱠᱚ ᱦᱟᱛᱟᱣ ᱠᱮᱫᱼᱟ ᱜᱟᱹᱰᱤ ᱵᱷᱟᱲᱟ ᱜᱮ᱾ ᱟᱨ ᱰᱟᱠᱛᱟᱨᱮ ᱦᱟᱛᱟᱣ ᱠᱮᱫᱼᱟ᱾ ᱟᱪᱪᱷᱟ, ᱟᱪᱪᱷᱟ, ᱟᱪᱪᱷᱟ᱾ ᱢᱟᱱᱮ ᱢᱟᱲᱟᱝ ᱫᱚ ᱱᱟᱯᱟᱭ ᱜᱮ ᱛᱟᱦᱮᱸ ᱠᱟᱱᱟ, ᱥᱚᱱᱤᱵᱟᱨ ᱢᱟᱲᱟᱝ ᱫᱚ? ᱦᱳᱭ, ᱱᱟᱯᱟᱭ ᱜᱮ ᱛᱟᱦᱮᱸ ᱠᱟᱱᱟ, ᱫᱟᱬᱟ ᱵᱟᱲᱟᱭ ᱠᱟᱱᱟ᱾ ᱨᱚᱲ ᱦᱚᱸᱭ ᱨᱚᱲ ᱫᱟᱲᱮᱭᱟᱜ ᱠᱟᱱᱟ? ᱦᱳᱭ, ᱨᱚᱲ ᱦᱚᱸᱭ ᱨᱚᱲᱮᱫ ᱜᱮᱭᱟ᱾ ᱟᱨ ᱫᱟᱬᱟ ᱵᱟᱲᱟ ᱦᱚᱸ? ᱦᱳᱭ᱾ ᱱᱤᱭᱟᱹ 2 ᱵᱟᱡᱟ ᱧᱤᱫᱟᱹ ᱠᱷᱚᱡ ᱚᱱᱠᱟ ᱠᱟᱱᱟ, ᱥᱚᱱᱤᱵᱟᱨ᱾ ᱟᱪᱪᱷᱟ᱾ ᱦᱳᱭ, ᱦᱳᱭ᱾ ᱦᱳᱭ, ᱦᱳᱭ᱾ ᱚᱱᱠᱟ ᱤᱥᱠᱤᱨ ᱵᱟᱲᱟ᱾ ᱦᱳᱭ, ᱦᱳᱭ᱾ ᱚᱱᱠᱟ ᱞᱮ ᱤᱥᱠᱤᱨ ᱵᱟᱲᱟᱭᱟ, ᱥᱩᱱᱩᱢ ᱠᱚ ᱚᱱᱮ ᱠᱟᱹᱡ ᱠᱚ ᱮᱢ ᱟᱠᱟᱫᱼᱟ ᱤᱭᱟᱹ ᱨᱮ, ᱢᱟᱹᱞᱤᱥᱮᱭᱟᱞᱮ ᱤᱱᱠᱟᱹ, ᱟᱫᱚ ᱠᱟᱹᱡ ᱱᱮᱜᱼᱮ ᱱᱟᱥᱮ ᱱᱟᱥᱮ ᱤᱭᱟᱹ ᱟᱠᱟᱱᱟ, ᱵᱮᱥᱤ ᱠᱚᱫᱚ ᱵᱟᱭ ᱤᱭᱟᱹᱜ ᱠᱟᱱᱟ, ᱞᱟᱲᱟᱣ ᱵᱟᱭ ᱪᱟᱵᱟᱜ ᱠᱟᱱᱟ᱾ ᱦᱳᱭ, ᱟᱫᱚ ᱟᱞᱟᱝ ᱵᱟᱭ ᱩᱞᱴᱟᱹᱜ ᱠᱟᱱ ᱠᱷᱟᱱ ᱢᱚᱪᱟ ᱠᱚᱢᱟ ᱵᱟᱭ ᱡᱚᱢ ᱫᱟᱲᱮᱭᱟᱜ ᱠᱟᱱᱟ᱾ ᱵᱟᱭ ᱡᱚᱢ ᱫᱟᱲᱮᱭᱟᱜ ᱠᱟᱱᱟ᱾ ᱱᱩᱭ ᱡᱩᱫᱤ ᱵᱚᱱ ᱤᱞᱟᱡᱮᱭᱟ, ᱱᱟᱯᱟᱭ ᱫᱟᱲᱮᱭᱟᱭ ᱜᱮᱭᱟ ᱵᱚᱱ᱾ ᱱᱩᱭ ᱡᱩᱫᱤ ᱵᱚᱱ ᱜᱚᱲᱚ ᱟᱭᱟ ᱥᱮ, ᱮᱱᱠᱷᱟᱱ ᱫᱚ ᱱᱟᱯᱟᱭᱚᱜᱼᱟᱭ᱾ ᱰᱟᱠᱛᱟᱨ ᱢᱟᱠᱚ ᱞᱟᱹᱭᱟ ᱵᱮᱥᱚᱜᱼᱟ᱾ ᱦᱳᱭ᱾ ᱯᱚᱭᱥᱟ ᱠᱚ ᱢᱮᱱᱮᱫ ᱛᱮ ᱵᱟᱝ ᱥᱟᱦᱚᱥ ᱦᱩᱭᱩᱜ ᱠᱟᱱᱟ᱾ ᱵᱟᱝ ᱥᱟᱦᱚᱥ ᱦᱩᱭᱩᱜ ᱠᱟᱱᱟ᱾ ᱥᱟᱺᱜᱤᱧ ᱠᱚ ᱢᱮᱱ ᱵᱚᱭᱮᱥ ᱫᱚ ᱵᱟᱭ ᱵᱚᱭᱮᱥ ᱠᱟᱱᱟ ᱵᱮᱥᱤ᱾ ᱦᱳᱭ, ᱵᱟᱝᱟ, ᱱᱩᱭ ᱫᱚ ᱚᱱᱮ ᱤᱭᱟᱹ ᱛᱮᱜᱮ ᱱᱟᱜ ᱡᱚᱢᱮ ᱧᱟᱢ ᱞᱮᱠᱷᱟᱡ ᱱᱟᱜ ᱴᱷᱤᱠ ᱜᱮᱭᱟ, ᱡᱚᱢ ᱫᱟᱲᱮᱭᱟᱜ ᱠᱷᱟᱡ ᱫᱚ᱾ ᱦᱮᱸ, ᱦᱮᱸ᱾ ᱱᱚᱜᱼᱚᱭ ᱟᱹᱰᱤ ᱢᱟ ᱵᱟᱭ ᱤᱭᱟᱹ ᱠᱟᱱ ᱫᱚ ᱟᱹᱰᱤ ᱫᱤᱱ ᱠᱷᱚᱡ ᱫᱚ᱾ ᱦᱮᱸ᱾ ᱚᱱᱮ ᱥᱚᱱᱤᱵᱟᱨ 2 ᱵᱟᱡᱮ᱾